ᱡᱚᱛᱚ ᱜᱮ, ᱡᱚᱛᱚ ᱠᱷᱮᱨᱣᱟᱲ ᱵᱚᱝᱥᱚ ᱨᱮᱱ ᱟᱵᱚ ᱥᱟᱱᱛᱟᱲ ᱡᱟᱦᱟᱸ ᱛᱤᱱᱟᱹᱜ ᱦᱮᱱᱟᱜ ᱵᱚᱱᱟ, ᱛᱷᱚᱲᱟ ᱦᱚᱸ ᱟᱵᱚᱣᱟᱜ ᱠᱩᱥᱤ, ᱟᱵᱚᱣᱟᱜ ᱢᱚᱱᱮ ᱠᱩᱥᱤ ᱛᱮ ᱡᱟᱦᱟᱱᱟᱜ ᱛᱮ ᱛᱷᱚᱲᱟ ᱛᱷᱚᱲᱟ ᱦᱚᱸ ᱡᱩᱫᱤ ᱜᱚᱲᱚ ᱵᱚᱱ ᱮᱢᱚᱜ, ᱛᱚ ᱟᱞᱮ ᱱᱚᱣᱟ ᱫᱤᱞᱞᱤ ᱨᱮ ᱱᱚᱣᱟ ᱡᱩᱫᱤ ᱢᱤᱫᱴᱮᱡ ᱟᱵᱚ ᱵᱮᱱᱟᱣᱮᱱ ᱛᱟᱵᱚᱱᱟ ᱡᱟᱦᱮᱨ ᱜᱟᱲ, ᱛᱚ ᱟᱵᱚ ᱟᱹᱰᱤ ᱢᱟᱨᱟᱝ ᱠᱟᱹᱢᱤ ᱱᱚᱣᱟ ᱦᱩᱭᱩᱜᱼᱟ᱾ ᱟᱵᱚᱣᱟᱜ ᱥᱟᱶᱛᱟ ᱞᱟᱹᱜᱤᱫ, ᱟᱵᱚᱣᱟᱜ ᱡᱟᱦᱟᱸ ᱦᱤᱡᱩᱜ ᱠᱟᱱ ᱱᱩᱠᱩ ᱯᱚᱯᱚᱝᱲᱟ ᱠᱚ ᱞᱟᱹᱜᱤᱫ, ᱩᱱᱠᱩ ᱞᱟᱹᱜᱤᱫ ᱦᱚᱸ ᱟᱵᱚᱣᱟᱜ ᱢᱤᱫᱴᱮᱡ ᱠᱮᱴᱮᱡ, ᱟᱵᱚᱣᱟᱜ ᱧᱩᱛᱩᱢ, ᱢᱤᱫᱴᱮᱡ ᱧᱩᱛᱩᱢ ᱫᱚ ᱵᱟᱝ ᱠᱟᱱᱟ ᱡᱮ ᱟᱵᱚᱣᱟᱜ ᱩᱯᱨᱩᱢ, ᱟᱵᱚᱣᱟᱜ ᱪᱤᱱᱦᱟᱹ, ᱟᱵᱚᱣᱟᱜ ᱥᱟᱱᱛᱟᱲ, ᱟᱵᱚᱣᱟᱜ ᱱᱚᱣᱟ ᱡᱟᱦᱟᱸ ᱟᱵᱚᱣᱟᱜ ᱠᱷᱮᱨᱣᱟᱲ ᱢᱤᱫᱴᱮᱡ ᱠᱷᱩᱱᱴᱩᱫ ᱡᱟᱦᱟᱸ ᱨᱮ ᱥᱟᱵ ᱛᱤᱨᱩᱵᱚᱜᱼᱟᱭ, ᱥᱟᱵ ᱠᱮᱴᱮᱡᱚᱜᱼᱟᱭ, ᱚᱱᱟ ᱢᱤᱫᱴᱮᱡ ᱤᱭᱟᱹ ᱵᱟᱭ ᱧᱟᱢ ᱮᱫᱟ ᱡᱮ ᱚᱠᱟᱨᱮ ᱤᱧᱤᱧ ᱥᱟᱵ ᱠᱮᱴᱮᱡᱚᱜᱼᱟ᱾ ᱟᱵᱚᱣᱟᱜ ᱡᱩᱫᱤ ᱡᱟᱦᱮᱨ ᱢᱤᱫᱴᱮᱡ ᱚᱱᱠᱟ ᱵᱮᱱᱟᱜᱼᱟ, ᱚᱸᱰᱮ ᱢᱤᱫᱴᱮᱡ ᱱᱚᱝᱠᱟ ᱥᱮᱱᱴᱟᱨ ᱵᱮᱱᱟᱜᱼᱟ, ᱡᱟᱦᱟᱸ ᱡᱟᱦᱮᱨ ᱨᱮ ᱥᱮᱱ ᱠᱟᱛᱮ ᱩᱱᱤ ᱵᱚᱸᱜᱟ ᱵᱩᱨᱩ ᱠᱟᱛᱮ 10 ᱢᱤᱱᱤᱴ ᱫᱩᱲᱩᱵ ᱠᱟᱛᱮ ᱚᱸᱰᱮ ᱢᱤᱫᱴᱮᱡ ᱫᱚ ᱥᱟᱱᱛᱤ ᱵᱩᱡᱷᱟᱹᱣᱟ ᱢᱚᱱᱮ ᱨᱮ᱾ ᱛᱚ ᱩᱱᱤ ᱟᱭᱟᱜ ᱢᱚᱱᱮ ᱨᱮᱜᱮ ᱟᱭᱟᱜ ᱢᱟᱱᱮ ᱥᱟᱶᱛᱟ ᱱᱤᱭᱟᱹ, ᱟᱵᱚᱣᱟᱜ ᱫᱷᱚᱨᱚᱢ ᱱᱤᱭᱟᱹ, ᱟᱵᱚᱣᱟᱜ ᱠᱟᱞᱪᱟᱨ ᱱᱤᱭᱟᱹ ᱩᱱᱤᱭᱟᱜ ᱢᱤᱫᱴᱮᱡ ᱤᱭᱟᱹ ᱨᱟᱠᱟᱵᱚᱜ ᱛᱟᱭᱟ᱾ ᱦᱮᱸ, ᱟᱪᱪᱷᱟ, ᱱᱚᱣᱟ ᱢᱟ ᱴᱷᱤᱠ ᱜᱮᱭᱟ᱾ ᱮᱱᱠᱷᱟᱱ ᱡᱟᱦᱟᱸ ᱫᱷᱚᱨᱚᱢ ᱨᱮᱭᱟᱜ ᱠᱟᱛᱷᱟ ᱨᱟᱠᱟᱵᱚᱜ ᱠᱟᱱᱟ, ᱮᱱᱠᱷᱟᱱ ᱧᱮᱞ ᱫᱟᱲᱮᱭᱟᱜ ᱵᱚᱱ ᱠᱟᱱᱟ ᱵᱷᱟᱨᱚᱛ ᱫᱤᱥᱚᱢ ᱨᱮ ᱡᱮ ᱥᱟᱱᱟᱢ ᱠᱚᱣᱟᱜ ᱟᱯᱱᱟᱨ ᱡᱟᱹᱛᱤ ᱞᱮᱠᱟᱛᱮ ᱟᱠᱚᱣᱟᱜ ᱫᱷᱚᱨᱚᱢ ᱢᱮᱱᱟᱜ ᱛᱟᱠᱚᱣᱟ᱾ ᱮᱱᱠᱷᱟᱱ ᱟᱵᱚ ᱚᱱᱠᱟᱱ ᱟᱹᱫᱤᱵᱟᱹᱥᱤ ᱠᱟᱱᱟ ᱵᱚ ᱡᱮ ᱯᱟᱞᱮᱱ ᱟᱹᱵᱷᱤ ᱛᱟᱠ ᱟᱵᱚ ᱫᱷᱚᱨᱚᱢ ᱠᱚᱞᱚᱢ ᱠᱳᱰ ᱵᱟᱵᱚ ᱧᱟᱢ ᱠᱟᱫᱟ᱾ ᱮᱱᱠᱷᱟᱱ ᱱᱚᱣᱟ ᱟᱵᱤᱱ ᱚᱠᱟ ᱞᱮᱠᱟ ᱵᱤᱱ ᱧᱮᱞ ᱮᱫᱟ? ᱱᱚᱣᱟ ᱫᱷᱚᱨᱚᱢ ᱤᱭᱟᱹ ᱠᱳᱰ ᱫᱚ ᱱᱚᱝᱠᱟ ᱠᱟᱱᱟ, ᱱᱚᱣᱟ ᱫᱚ ᱟᱵᱚ ᱡᱮᱢᱚᱱ ᱟᱹᱫᱤᱵᱟᱹᱥᱤ ᱠᱟᱱᱟ ᱵᱚᱱ, ᱟᱵᱚ ᱫᱚ ᱱᱮᱪᱟᱨ ᱨᱮᱱ ᱦᱚᱲ ᱠᱟᱱᱟ ᱵᱚᱱ, ᱱᱚᱣᱟ ᱯᱨᱚᱠᱨᱤᱛᱤ ᱨᱮᱱ ᱦᱚᱲ ᱠᱟᱱᱟ ᱵᱚᱱ, ᱥᱨᱤᱥᱴᱤ ᱨᱮᱱ ᱦᱚᱲ ᱠᱟᱱᱟ ᱵᱚᱱ᱾ ᱟᱵᱚ ᱫᱚ ᱱᱚᱣᱟ ᱱᱤᱭᱮ ᱩᱱᱟᱹᱜ ᱚᱱᱟ ᱤᱭᱟᱹ ᱵᱟᱝ ᱛᱟᱦᱮᱸ ᱠᱟᱱᱟ, ᱡᱟᱜᱽᱣᱟᱨ ᱵᱟᱝ ᱛᱟᱦᱮᱸ ᱠᱟᱱᱟ᱾ ᱦᱮᱸ ᱥᱮ? ᱦᱮᱸ, ᱞᱟᱦᱟ ᱫᱚ᱾ ᱠᱤᱱᱛᱩ ᱱᱤᱛᱚᱜ ᱡᱮᱢᱚᱱ ᱫᱤᱥᱚᱢ ᱨᱮᱭᱟᱜ ᱟᱭᱤᱱ, ᱥᱚᱝᱵᱤᱫᱷᱟᱱ ᱦᱤᱥᱟᱹᱵ ᱛᱮ ᱡᱟᱦᱟᱱ ᱠᱟᱜᱚᱡᱽ ᱠᱚᱞᱚᱢ ᱨᱮᱭᱟᱜ ᱨᱮᱠᱚᱨᱰ ᱨᱮᱭᱟᱜ ᱠᱟᱹᱢᱤ ᱦᱩᱭᱩᱜ ᱠᱟᱱᱟ, ᱱᱤᱛᱚᱜ ᱱᱚᱣᱟ ᱟᱹᱰᱤ ᱱᱤᱦᱟᱹᱛᱤ ᱫᱚᱨᱠᱟᱨᱚᱜ ᱠᱟᱱᱟ ᱡᱮ ᱤᱭᱟᱹ ᱠᱟᱱᱟ᱾ ᱟᱫᱚ ᱱᱤᱛᱚᱜ ᱟᱵᱚᱨᱮᱱ ᱦᱚᱲ ᱠᱚ ᱡᱟᱜᱽᱣᱟᱨᱚᱜ ᱠᱟᱱᱟ, ᱱᱤᱛᱚᱜ ᱟᱵᱚ ᱦᱚᱲ ᱵᱚᱱ ᱠᱷᱚᱡᱚᱜ ᱠᱟᱱᱟ, ᱟᱨ ᱢᱤᱫ ᱫᱤᱱ ᱟᱵᱚᱨᱮᱱ ᱥᱚᱨᱠᱟᱨ ᱠᱚ ᱡᱟᱦᱟᱸᱭ ᱜᱮ ᱠᱟᱱ ᱜᱮᱠᱚ, ᱩᱱᱠᱩ ᱢᱤᱫ ᱫᱤᱱ ᱡᱟᱹᱨᱩᱲ ᱠᱚ ᱱᱚᱣᱟ ᱠᱚ ᱮᱢᱟ ᱵᱚᱱᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱱᱚᱰᱮ ᱟᱵᱚᱨᱮᱱ ᱠᱤᱪᱷᱩ ᱜᱟᱱ ᱫᱟᱫᱟ ᱠᱚ ᱠᱚ ᱧᱟᱢ ᱠᱟᱱᱟ ᱱᱚᱰᱮ, ᱡᱟᱦᱟᱸ ᱞᱩᱜᱩᱵᱩᱨᱩ ᱜᱷᱟᱱᱴᱟ ᱵᱟᱲᱮ ᱥᱚᱢᱢᱮᱞᱚᱱ ᱠᱟᱱᱟ, ᱫᱷᱚᱨᱚᱢ ᱥᱚᱢᱢᱮᱞᱚᱱ ᱠᱟᱱᱟ᱾ ᱱᱚᱰᱮ ᱱᱩᱠᱩ ᱫᱟᱫᱟ ᱛᱟᱠᱚ ᱠᱚ ᱧᱟᱢ ᱠᱟᱱᱟ ᱟᱨ ᱥᱟᱶᱛᱮ ᱱᱩᱠᱩᱣᱟᱜ ᱠᱤᱪᱷᱩ ᱠᱤᱪᱷᱩ ᱠᱟᱛᱷᱟ ᱢᱮᱱᱟᱜ ᱛᱟᱠᱚᱣᱟ ᱟᱨ ᱟᱹᱰᱤ ᱨᱟᱹᱥᱠᱟᱹ ᱵᱩᱡᱷᱟᱹᱣᱮᱱᱟ ᱱᱩᱠᱩᱣᱟᱜ ᱡᱟᱦᱟᱸ ᱵᱤᱪᱟᱨ ᱢᱮᱱᱟᱜᱼᱟ ᱚᱱᱟ ᱵᱟᱵᱚᱫ ᱛᱮ᱾ ᱮᱱᱠᱷᱟᱱ ᱪᱚᱞᱚ ᱟᱯᱮ ᱫᱤᱥᱚᱢ ᱦᱚᱲᱤᱧ ᱵᱟᱲᱟᱭ ᱦᱚᱪᱚ ᱯᱮᱭᱟ ᱠᱤ ᱱᱩᱠᱩᱣᱟᱜ ᱪᱮᱫ ᱵᱤᱪᱟᱨ ᱢᱮᱱᱟᱜ ᱛᱟᱠᱚᱣᱟ᱾ ᱛᱚ ᱫᱟᱫᱟ, ᱢᱟᱲᱟᱝ ᱟᱵᱮᱱᱟᱜ ᱩᱯᱨᱩᱢ ᱠᱟᱹᱴᱤᱡ ᱞᱟᱹᱭ ᱵᱮᱱ᱾ ᱦᱮᱸ, ᱤᱧᱟᱹᱜ ᱧᱩᱛᱩᱢ ᱫᱚ ᱵᱤᱥᱥᱚᱱᱟᱛᱷ ᱦᱟᱸᱥᱫᱟᱜ ᱠᱟᱱᱟ ᱟᱨ ᱤᱧ ᱫᱚ ᱫᱤᱞᱞᱤ ᱨᱮᱧ ᱠᱟᱹᱢᱤᱭᱟᱹᱧ, ᱢᱤᱱᱤᱥᱴᱨᱤ ᱚᱯᱷ ᱰᱤᱯᱷᱮᱱᱥ ᱨᱮ᱾ ᱟᱪᱪᱷᱟ᱾ ᱟᱨ ᱱᱚᱰᱮ ᱟᱞᱮ ᱟᱵᱚ ᱥᱟᱶᱛᱟ ᱟᱨ ᱱᱚᱣᱟ ᱟᱵᱚ ᱥᱚᱢᱟᱡᱽ ᱫᱷᱚᱨᱚᱢ ᱱᱚᱣᱟ ᱠᱮᱴᱮᱡ ᱞᱟᱹᱜᱤᱫ ᱟᱞᱮ ᱱᱚᱰᱮ ᱞᱮ ᱥᱮᱴᱮᱨ ᱟᱠᱟᱱᱟ ᱱᱚᱣᱟ ᱟᱵᱚ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ᱾ ᱟᱨ ᱱᱚᱣᱟ ᱱᱚᱰᱮ ᱡᱮᱞᱮᱠᱟ ᱟᱵᱚ ᱱᱤᱛᱚᱜ ᱜᱚᱴᱟ ᱜᱮ ᱟᱹᱰᱤ ᱱᱟᱦᱟᱪᱟᱨ ᱦᱩᱭᱩᱜ ᱠᱟᱱᱟ, ᱟᱵᱚ ᱵᱚᱱ ᱟᱹᱰᱤ ᱵᱚᱱ ᱠᱚᱢᱡᱳᱨ ᱤᱫᱤᱜ ᱠᱟᱱᱟ ᱵᱚᱱ᱾ ᱦᱮᱸ, ᱟᱵᱚᱣᱟᱜ ᱪᱮᱫᱟᱜ ᱡᱮ ᱟᱵᱚᱣᱟᱜ ᱥᱚᱢᱟᱡᱽ ᱵᱟᱝ ᱠᱮᱴᱮᱡᱟ, ᱟᱵᱚᱣᱟᱜ ᱫᱷᱚᱨᱚᱢ ᱵᱟᱝ ᱠᱮᱴᱮᱡᱚᱜ ᱠᱟᱱᱟ᱾ ᱦᱮᱸ, ᱚᱱᱟ ᱪᱮᱥᱴᱟ ᱨᱮᱜᱮ ᱟᱞᱮ ᱦᱚᱸ ᱫᱤᱞᱞᱤ ᱨᱮ ᱢᱤᱫᱴᱮᱡ ᱡᱟᱦᱮᱨ ᱜᱟᱲ ᱵᱮᱨᱮᱫ ᱨᱮᱭᱟᱜ ᱪᱮᱥᱴᱟ ᱨᱮ ᱢᱮᱱᱟᱜ ᱞᱮᱭᱟ᱾ ᱦᱮᱸ᱾ ᱟᱨ ᱵᱤᱥᱮᱥ ᱠᱟᱭᱛᱮ ᱱᱚᱣᱟ ᱠᱟᱹᱢᱤ ᱞᱟᱹᱜᱤᱫ ᱜᱮ, ᱟᱨ ᱱᱚᱣᱟ ᱠᱟᱹᱢᱤ ᱨᱮᱫᱚ ᱱᱚᱣᱟ ᱢᱤᱫᱴᱮᱡ ᱡᱟᱦᱮᱨ ᱵᱮᱱᱟᱣ ᱞᱟᱹᱜᱤᱫ ᱫᱚ ᱩᱱᱟᱹᱜ ᱟᱞᱜᱟ ᱠᱟᱛᱷᱟ ᱫᱚ ᱵᱟᱝ ᱠᱟᱱᱟ᱾ ᱦᱮᱸ, ᱟᱨ ᱚᱱᱟ ᱦᱚᱸ ᱫᱤᱞᱞᱤ ᱞᱮᱠᱟᱱ ᱡᱟᱭᱜᱟ ᱨᱮ᱾ ᱦᱮᱸ, ᱚᱱᱟᱛᱮ ᱟᱞᱮ ᱠᱚᱞᱮ ᱠᱷᱚᱡᱚᱜ ᱠᱟᱱᱟ ᱡᱮ ᱟᱵᱚ ᱫᱤᱥᱚᱢ ᱨᱮᱱ ᱦᱚᱲ, ᱟᱵᱚ ᱡᱚᱛᱚ ᱜᱮ, ᱡᱚᱛᱚ ᱠᱷᱮᱨᱣᱟᱲ ᱵᱚᱝᱥᱚ ᱨᱮᱱ ᱟᱵᱚ ᱥᱟᱱᱛᱟᱲ ᱡᱟᱦᱟᱸ ᱛᱤᱱᱟᱹᱜ ᱦᱮᱱᱟᱜ ᱵᱚᱱᱟ, ᱛᱷᱚᱲᱟ ᱦᱚᱸ ᱟᱵᱚᱣᱟᱜ ᱠᱩᱥᱤ, ᱟᱵᱚᱣᱟᱜ ᱢᱚᱱᱮ ᱠᱩᱥᱤ ᱛᱮ ᱡᱟᱦᱟᱱᱟᱜ ᱛᱮ ᱛᱷᱚᱲᱟ ᱛᱷᱚᱲᱟ ᱦᱚᱸ ᱡᱩᱫᱤ ᱜᱚᱲᱚ ᱵᱚᱱ ᱮᱢᱚᱜ, ᱛᱚ ᱟᱞᱮ ᱱᱚᱣᱟ ᱫᱤᱞᱞᱤ ᱨᱮ ᱱᱚᱣᱟ ᱡᱩᱫᱤ ᱢᱤᱫᱴᱮᱡ ᱟᱵᱚ ᱵᱮᱱᱟᱣᱮᱱ ᱛᱟᱵᱚᱱᱟ ᱡᱟᱦᱮᱨ ᱜᱟᱲ, ᱛᱚ ᱟᱵᱚ ᱟᱹᱰᱤ ᱢᱟᱨᱟᱝ ᱠᱟᱹᱢᱤ ᱱᱚᱣᱟ ᱦᱩᱭᱩᱜᱼᱟ᱾ ᱟᱵᱚᱣᱟᱜ ᱥᱟᱶᱛᱟ ᱞᱟᱹᱜᱤᱫ, ᱟᱵᱚᱣᱟᱜ ᱡᱟᱦᱟᱸ ᱦᱤᱡᱩᱜ ᱠᱟᱱ ᱱᱩᱠᱩ ᱯᱚᱯᱚᱝᱲᱟ ᱠᱚ ᱞᱟᱹᱜᱤᱫ, ᱩᱱᱠᱩ ᱞᱟᱹᱜᱤᱫ ᱦᱚᱸ ᱟᱵᱚᱣᱟᱜ ᱢᱤᱫᱴᱮᱡ ᱠᱮᱴᱮᱡ, ᱟᱵᱚᱣᱟᱜ ᱧᱩᱛᱩᱢ, ᱢᱤᱫᱴᱮᱡ ᱧᱩᱛᱩᱢ ᱫᱚ ᱵᱟᱝ ᱠᱟᱱᱟ ᱡᱮ ᱟᱵᱚᱣᱟᱜ ᱩᱯᱨᱩᱢ, ᱟᱵᱚᱣᱟᱜ ᱪᱤᱱᱦᱟᱹ, ᱟᱵᱚᱣᱟᱜ ᱥᱟᱱᱛᱟᱲ, ᱟᱵᱚᱣᱟᱜ ᱱᱚᱣᱟ ᱡᱟᱦᱟᱸ ᱟᱵᱚᱣᱟᱜ ᱠᱷᱮᱨᱣᱟᱲ ᱵᱚᱝᱥᱚᱣᱟᱜ, ᱢᱟᱱᱮ ᱟᱵᱚᱣᱟᱜ ᱚᱥᱛᱤᱛᱛᱚ ᱫᱚ ᱟᱵᱚᱣᱟᱜ ᱩᱯᱨᱩᱢ ᱨᱮ ᱠᱟᱱᱟ᱾ ᱦᱮᱸ, ᱟᱵᱚᱣᱟᱜ ᱡᱩᱫᱤ ᱟᱹᱨᱤᱪᱟᱹᱞᱤ, ᱠᱟᱞᱪᱟᱨ, ᱟᱵᱚᱣᱟᱜ ᱫᱷᱚᱨᱚᱢ, ᱟᱵᱚᱣᱟᱜ ᱥᱚᱢᱟᱡᱽ, ᱟᱵᱚᱣᱟᱜ ᱵᱟᱵᱚᱱ ᱵᱟᱧᱪᱟᱣ ᱫᱟᱲᱮᱜ, ᱛᱚ ᱟᱵᱚ ᱦᱚᱸᱵᱚᱱ ᱟᱫ ᱪᱟᱵᱟᱜᱼᱟ᱾ ᱟᱨ ᱱᱚᱣᱟ ᱠᱚ ᱱᱤᱭᱮ ᱜᱮ ᱟᱞᱮ ᱱᱚᱜᱼᱚᱭ ᱵᱟᱨ ᱯᱮ ᱥᱮᱨᱢᱟ ᱠᱷᱚᱱ ᱱᱚᱣᱟ ᱪᱮᱥᱴᱟ ᱨᱮ ᱦᱮᱱᱟᱜ ᱞᱮᱭᱟ᱾ ᱦᱮᱸ, ᱡᱮ ᱫᱤᱥᱚᱢ ᱨᱮᱱ ᱦᱚᱲ ᱞᱮ ᱵᱟᱰᱟᱭ ᱦᱚᱪᱚ ᱠᱚᱢᱟ ᱟᱞᱮ ᱪᱮᱫ ᱞᱮ ᱠᱟᱹᱢᱤᱭᱮᱫᱟ᱾ ᱟᱨ ᱫᱤᱥᱚᱢ ᱨᱮᱱ ᱦᱚᱲ ᱴᱷᱮᱱ ᱟᱞᱮ ᱞᱮ ᱱᱮᱦᱚᱨᱚᱜ ᱠᱟᱱᱟ, ᱟᱞᱮ ᱞᱮ ᱟᱨᱫᱟᱥᱚᱜ ᱠᱟᱱᱟ, ᱢᱟᱱᱮ ᱦᱟᱛ ᱡᱳᱲ ᱠᱟᱛᱮ ᱟᱞᱮ ᱞᱮ ᱱᱚᱣᱟ ᱞᱮ ᱠᱷᱚᱡᱚᱜ ᱠᱟᱱᱟ ᱡᱮ ᱫᱤᱥᱚᱢ ᱨᱮᱱ ᱦᱚᱲ ᱢᱟᱱᱮ ᱟᱞᱮ ᱠᱚ ᱜᱚᱲᱚ ᱟᱞᱮ ᱢᱟ᱾ ᱦᱮᱸ᱾ ᱟᱪᱪᱷᱟ, ᱚᱱᱟ ᱢᱟ ᱴᱷᱤᱠ ᱜᱮᱭᱟ ᱦᱟᱸᱜ, ᱡᱟᱦᱟᱸ ᱞᱮᱠᱟ ᱟᱵᱚ ᱥᱚᱢᱟᱡᱽ ᱨᱮ ᱡᱟᱦᱟᱸ ᱞᱟᱠᱪᱟᱨ ᱨᱮᱭᱟᱜ ᱠᱟᱛᱷᱟ ᱦᱮᱡ ᱠᱟᱱᱟ, ᱞᱟᱠᱪᱟᱨ ᱥᱟᱹᱨᱤᱜᱮ ᱟᱵᱚᱣᱟᱜ ᱱᱤᱛᱚᱜ ᱢᱟᱞᱚᱴᱚᱜ ᱰᱟᱦᱟᱨ ᱨᱮ ᱢᱮᱱᱟᱜᱼᱟ, ᱞᱮᱠᱤᱱ ᱪᱮᱫ ᱥᱟᱹᱨᱤᱜᱮ ᱫᱤᱞᱞᱤ ᱨᱮ ᱡᱩᱫᱤ ᱡᱟᱦᱮᱨ ᱛᱷᱟᱱ ᱵᱟᱱᱟᱜᱼᱟ, ᱮᱱᱠᱷᱟᱱ ᱪᱮᱫ ᱯᱩᱨᱟᱹ ᱟᱵᱚ ᱥᱚᱢᱟᱡᱽ ᱛᱟᱞᱟᱨᱮ ᱟᱵᱚᱣᱟᱜ ᱡᱟᱦᱟᱸ ᱞᱟᱠᱪᱟᱨ, ᱥᱮᱨᱮᱧ, ᱨᱚᱲ, ᱞᱟᱦᱟ ᱥᱚᱵ ᱵᱟᱧᱪᱟᱜ ᱛᱟᱵᱚᱱᱟ ᱥᱮ ᱪᱮᱫ ᱞᱮᱠᱟ ᱦᱟᱸᱜ? ᱦᱮᱸ, ᱮᱠᱫᱚᱢ ᱜᱮ ᱱᱤᱦᱟᱹᱛᱤ ᱵᱟᱧᱪᱟᱜᱼᱟ᱾ ᱵᱟᱧᱪᱟᱣ ᱫᱚ ᱱᱚᱝᱠᱟᱛᱮ, ᱱᱤᱛᱚᱜ ᱟᱵᱚ ᱱᱚᱝᱠᱟ ᱥᱚᱢᱟᱡᱽ ᱨᱮᱵᱚᱱ ᱧᱮᱞ ᱮᱫᱟ ᱥᱮ ᱟᱭᱢᱟ ᱦᱚᱲ ᱱᱚᱣᱟ ᱠᱚ ᱨᱚᱲ ᱫᱟᱠᱚ ᱡᱮ ᱱᱚᱜᱼᱚᱭ ᱠᱚ ᱚᱞᱚᱜ ᱯᱟᱲᱦᱟᱜ ᱠᱟᱱᱟ ᱠᱚ, ᱛᱚ ᱟᱵᱚ ᱠᱟᱞᱪᱟᱨ ᱠᱚ ᱦᱤᱲᱤᱧ ᱮᱫᱟ, ᱟᱵᱚᱣᱟᱜ ᱵᱷᱟᱥᱟ ᱠᱚ ᱦᱤᱲᱤᱧ ᱮᱫᱟ, ᱱᱚᱜᱼᱚᱭ ᱫᱷᱚᱨᱚᱢ ᱨᱮᱭᱟᱜ ᱤᱭᱟᱹ ᱠᱚ ᱦᱤᱲᱤᱧ ᱮᱫᱟ᱾ ᱟᱨ ᱡᱩᱫᱤ ᱫᱤᱞᱞᱤ ᱞᱮᱠᱟᱱ ᱡᱟᱭᱜᱟ ᱠᱷᱚᱡ ᱱᱚᱣᱟ ᱢᱟᱱᱮ ᱤᱭᱟᱹ ᱪᱟᱞᱟᱜ, ᱢᱮᱥᱮᱡᱽ ᱪᱟᱞᱟᱜ, ᱱᱚᱣᱟ ᱥᱟᱸᱫᱮᱥ ᱪᱟᱞᱟᱜ ᱡᱮ ᱵᱟᱝᱢᱟ ᱵᱟᱝ, ᱫᱤᱞᱞᱤ ᱨᱮᱱ ᱦᱚᱲ ᱦᱚᱸ ᱱᱚᱜᱼᱚᱭ ᱟᱵᱚ ᱫᱷᱚᱨᱚᱢ ᱦᱚᱨ ᱨᱮᱠᱚ ᱪᱟᱞᱟᱜ ᱠᱟᱱᱟ, ᱱᱚᱜᱼᱚᱭ ᱟᱵᱚᱣᱟᱜ ᱵᱷᱟᱥᱟ ᱨᱚᱲ᱾ ᱱᱤᱛᱚᱜ ᱫᱤᱞᱞᱤ ᱨᱮ ᱟᱞᱮ ᱱᱚᱣᱟ ᱞᱮ ᱪᱮᱥᱴᱟᱭᱮᱫᱟ, ᱟᱞᱮᱭᱟᱜ ᱡᱟᱦᱟᱸ ᱛᱤᱱᱟᱹᱜ ᱨᱮᱱ ᱟᱞᱮ ᱜᱤᱫᱽᱨᱟᱹ ᱠᱚ ᱦᱮᱱᱟᱜ ᱞᱮᱭᱟ, ᱠᱟᱹᱴᱤᱡ ᱜᱤᱫᱽᱨᱟᱹ ᱠᱚ ᱡᱟᱦᱟᱸᱭ ᱦᱮᱱᱟᱜ ᱠᱚ ᱛᱟᱞᱮᱭᱟ, ᱩᱱᱠᱩ ᱠᱚ ᱡᱚᱛᱚ ᱟᱵᱚ ᱥᱟᱱᱛᱟᱲ ᱛᱮᱠᱚ ᱨᱚᱲᱟ᱾ ᱦᱮᱸ, ᱨᱚᱲ ᱟᱠᱚ, ᱨᱚᱲ ᱟᱠᱚ, ᱨᱚᱲ ᱢᱟ ᱫᱚ ᱵᱟᱝ, ᱨᱚᱲ ᱟᱠᱚ, ᱩᱱᱠᱩ ᱠᱚ ᱨᱚᱲ ᱫᱟᱠᱚ ᱜᱤᱫᱽᱨᱟᱹ ᱠᱚ᱾ ᱟᱪᱪᱷᱟ᱾ ᱦᱮᱸ, ᱟᱨ ᱢᱟᱱᱮ ᱟᱞᱮ ᱨᱮᱱ ᱡᱟᱦᱟᱸ ᱛᱤᱱᱟᱹᱜ ᱜᱮ ᱟᱞᱮ ᱨᱮᱱ ᱱᱤᱛᱚᱜ ᱱᱩᱠᱩ ᱜᱤᱫᱽᱨᱟᱹ ᱠᱚ, ᱦᱩᱰᱤᱧ ᱜᱤᱫᱽᱨᱟᱹ ᱠᱚ ᱦᱮᱱᱟᱜ ᱠᱚᱣᱟ, ᱤᱭᱟᱹ ᱠᱚ, ᱩᱱᱠᱩ ᱠᱚ ᱱᱤᱛᱚᱜ ᱱᱚᱝᱠᱟ ᱢᱟᱱᱮ ᱚᱱᱟ ᱠᱟᱞᱪᱟᱨ ᱞᱮ ᱱᱚᱝᱠᱟ ᱞᱮ ᱤᱭᱟᱹ ᱮᱢ ᱤᱫᱤᱭᱟᱠᱚ ᱠᱟᱱᱟ ᱡᱮ ᱩᱱᱠᱩ ᱥᱟᱱᱛᱟᱲ ᱛᱮᱠᱚ ᱨᱚᱲ ᱫᱟᱠᱚ᱾ ᱛᱟᱭᱚᱢ ᱫᱟᱨᱟᱢ ᱡᱩᱫᱤ ᱢᱤᱫᱴᱟᱝ ᱟᱵᱚᱣᱟᱜ ᱚᱸᱰᱮ ᱡᱟᱦᱮᱨ ᱵᱮᱱᱟᱜᱼᱟ, ᱛᱚ ᱩᱱᱠᱩ ᱜᱤᱫᱽᱨᱟᱹ ᱚᱱᱟ ᱠᱚ ᱯᱟᱸᱡᱟᱭᱟ᱾ ᱱᱤᱛᱚᱜ ᱜᱤᱫᱽᱨᱟᱹ ᱟᱵᱚᱨᱮᱱ ᱪᱮᱫᱟᱜ ᱦᱚᱨ ᱠᱚ ᱟᱫᱚᱜ ᱠᱟᱱᱟ? ᱩᱱᱠᱩ ᱢᱤᱫᱴᱮᱡ ᱤᱭᱟᱹ ᱵᱟᱠᱚ ᱧᱟᱢ ᱮᱫᱟ ᱡᱮ ᱟᱵᱚᱣᱟᱜ ᱢᱤᱫᱴᱮᱡ ᱠᱷᱩᱱᱴᱩᱫ ᱡᱟᱦᱟᱸ ᱨᱮ ᱥᱟᱵ ᱛᱤᱨᱩᱵᱚᱜᱼᱟᱭ, ᱥᱟᱵ ᱠᱮᱴᱮᱡᱚᱜᱼᱟᱭ, ᱚᱱᱟ ᱢᱤᱫᱴᱮᱡ ᱤᱭᱟᱹ ᱵᱟᱭ ᱧᱟᱢ ᱮᱫᱟ ᱡᱮ ᱚᱠᱟᱨᱮ ᱤᱧᱤᱧ ᱥᱟᱵ ᱠᱮᱴᱮᱡᱚᱜᱼᱟ᱾ ᱦᱮᱸ᱾ ᱟᱵᱚᱣᱟᱜ ᱡᱩᱫᱤ ᱡᱟᱦᱮᱨ ᱢᱤᱫᱴᱮᱡ ᱚᱱᱠᱟ ᱵᱮᱱᱟᱜᱼᱟ, ᱚᱸᱰᱮ ᱢᱤᱫᱴᱮᱡ ᱱᱚᱝᱠᱟ ᱥᱮᱱᱴᱟᱨ ᱵᱮᱱᱟᱜᱼᱟ, ᱡᱟᱦᱟᱸ ᱡᱟᱦᱮᱨ ᱨᱮ ᱥᱮᱱ ᱠᱟᱛᱮ ᱩᱱᱤ ᱵᱚᱸᱜᱟ ᱵᱩᱨᱩ ᱠᱟᱛᱮ 10 ᱢᱤᱱᱤᱴ ᱫᱩᱲᱩᱵ ᱠᱟᱛᱮ ᱚᱸᱰᱮ ᱢᱤᱫᱴᱮᱡ ᱮᱠᱫᱚᱢ ᱥᱟᱱᱛᱤ ᱵᱩᱡᱷᱟᱹᱣᱟ ᱢᱚᱱᱮ ᱨᱮ᱾ ᱛᱚ ᱩᱱᱤ ᱟᱭᱟᱜ ᱢᱚᱱᱮ ᱨᱮᱜᱮ ᱟᱭᱟᱜ ᱢᱟᱱᱮ ᱥᱟᱶᱛᱟ ᱱᱤᱭᱟᱹ, ᱟᱵᱚᱣᱟᱜ ᱫᱷᱚᱨᱚᱢ ᱱᱤᱭᱟᱹ, ᱟᱵᱚᱣᱟᱜ ᱠᱟᱞᱪᱟᱨ ᱱᱤᱭᱟᱹ ᱩᱱᱤᱭᱟᱜ ᱢᱤᱫᱴᱮᱡ ᱤᱭᱟᱹ ᱨᱟᱠᱟᱵᱚᱜ ᱛᱟᱭᱟ᱾ ᱦᱮᱸ, ᱟᱪᱪᱷᱟ, ᱱᱚᱣᱟ ᱢᱟ ᱴᱷᱤᱠ ᱜᱮᱭᱟ᱾ ᱮᱱᱠᱷᱟᱱ ᱡᱟᱦᱟᱸ ᱫᱷᱚᱨᱚᱢ ᱨᱮᱭᱟᱜ ᱠᱟᱛᱷᱟ ᱨᱟᱠᱟᱵᱚᱜ ᱠᱟᱱᱟ, ᱮᱱᱠᱷᱟᱱ ᱧᱮᱞ ᱫᱟᱲᱮᱭᱟᱜ ᱵᱚᱱ ᱠᱟᱱᱟ ᱵᱷᱟᱨᱚᱛ ᱫᱤᱥᱚᱢ ᱨᱮ ᱡᱮ ᱥᱟᱱᱟᱢ ᱠᱚᱣᱟᱜ ᱟᱯᱱᱟᱨ ᱡᱟᱹᱛᱤ ᱞᱮᱠᱟᱛᱮ ᱟᱠᱚᱣᱟᱜ ᱫᱷᱚᱨᱚᱢ ᱢᱮᱱᱟᱜ ᱛᱟᱠᱚᱣᱟ᱾ ᱮᱱᱠᱷᱟᱱ ᱟᱵᱚ ᱚᱱᱠᱟᱱ ᱟᱹᱫᱤᱵᱟᱹᱥᱤ ᱠᱟᱱᱟ ᱵᱚ ᱡᱮ ᱯᱟᱞᱮᱱ ᱟᱹᱵᱷᱤ ᱛᱟᱠ ᱟᱵᱚ ᱫᱷᱚᱨᱚᱢ ᱠᱚᱞᱚᱢ ᱠᱳᱰ ᱵᱟᱵᱚ ᱧᱟᱢ ᱠᱟᱫᱟ᱾ ᱮᱱᱠᱷᱟᱱ ᱱᱚᱣᱟ ᱟᱵᱤᱱ ᱚᱠᱟ ᱞᱮᱠᱟ ᱵᱤᱱ ᱧᱮᱞ ᱮᱫᱟ? ᱱᱚᱣᱟ ᱫᱷᱚᱨᱚᱢ ᱤᱭᱟᱹ ᱠᱳᱰ ᱫᱚ ᱱᱚᱝᱠᱟ ᱠᱟᱱᱟ, ᱱᱚᱣᱟ ᱫᱚ ᱟᱵᱚ ᱡᱮᱢᱚᱱ ᱟᱹᱫᱤᱵᱟᱹᱥᱤ ᱠᱟᱱᱟ ᱵᱚᱱ, ᱟᱵᱚ ᱫᱚ ᱱᱮᱪᱟᱨ ᱨᱮᱱ ᱦᱚᱲ ᱠᱟᱱᱟ ᱵᱚᱱ, ᱱᱚᱣᱟ ᱯᱨᱚᱠᱨᱤᱛᱤ ᱨᱮᱱ ᱦᱚᱲ ᱠᱟᱱᱟ ᱵᱚᱱ, ᱥᱨᱤᱥᱴᱤ ᱨᱮᱱ ᱦᱚᱲ ᱠᱟᱱᱟ ᱵᱚᱱ᱾ ᱟᱵᱚ ᱫᱚ ᱱᱚᱣᱟ ᱱᱤᱭᱮ ᱩᱱᱟᱹᱜ ᱚᱱᱟ ᱤᱭᱟᱹ ᱵᱟᱝ ᱛᱟᱦᱮᱸ ᱠᱟᱱᱟ, ᱡᱟᱜᱽᱣᱟᱨ ᱵᱟᱝ ᱛᱟᱦᱮᱸ ᱠᱟᱱᱟ᱾ ᱦᱮᱸ ᱥᱮ? ᱦᱮᱸ, ᱞᱟᱦᱟ ᱫᱚ᱾ ᱠᱤᱱᱛᱩ ᱱᱤᱛᱚᱜ ᱡᱮᱢᱚᱱ ᱫᱤᱥᱚᱢ ᱨᱮᱭᱟᱜ ᱟᱭᱤᱱ, ᱥᱚᱝᱵᱤᱫᱷᱟᱱ ᱦᱤᱥᱟᱹᱵ ᱛᱮ ᱡᱟᱦᱟᱱ ᱠᱟᱜᱚᱡᱽ ᱠᱚᱞᱚᱢ ᱨᱮᱭᱟᱜ ᱨᱮᱠᱚᱨᱰ ᱨᱮᱭᱟᱜ ᱠᱟᱹᱢᱤ ᱦᱩᱭᱩᱜ ᱠᱟᱱᱟ, ᱱᱤᱛᱚᱜ ᱱᱚᱣᱟ ᱟᱹᱰᱤ ᱱᱤᱦᱟᱹᱛᱤ ᱫᱚᱨᱠᱟᱨᱚᱜ ᱠᱟᱱᱟ ᱡᱮ ᱤᱭᱟᱹ ᱠᱟᱱᱟ᱾ ᱟᱫᱚ ᱱᱤᱛᱚᱜ ᱟᱵᱚᱨᱮᱱ ᱦᱚᱲ ᱠᱚ ᱡᱟᱜᱽᱣᱟᱨᱚᱜ ᱠᱟᱱᱟ, ᱱᱤᱛᱚᱜ ᱟᱵᱚ ᱦᱚᱲ ᱵᱚᱱ ᱠᱷᱚᱡᱚᱜ ᱠᱟᱱᱟ, ᱟᱨ ᱢᱤᱫ ᱫᱤᱱ ᱟᱵᱚᱨᱮᱱ ᱥᱚᱨᱠᱟᱨ ᱠᱚ ᱡᱟᱦᱟᱸᱭ ᱜᱮ ᱠᱟᱱ ᱜᱮᱠᱚ, ᱩᱱᱠᱩ ᱢᱤᱫ ᱫᱤᱱ ᱡᱟᱹᱨᱩᱲ ᱠᱚ ᱱᱚᱣᱟ ᱠᱚ ᱮᱢᱟ ᱵᱚᱱᱟ᱾ ᱪᱮᱫᱟᱜ ᱡᱮ ᱟᱭᱢᱟ ᱦᱚᱲᱟᱜ ᱫᱟᱹᱵᱤ ᱠᱟᱱᱟ ᱟᱨ ᱟᱵᱚ ᱵᱚᱱ ᱠᱷᱚᱡᱚᱜ ᱠᱟᱱᱟ ᱡᱮ ᱟᱵᱚᱣᱟᱜ ᱱᱚᱣᱟ ᱢᱤᱫᱴᱮᱡ ᱠᱳᱰ ᱧᱟᱢᱚᱜ᱾ ᱟᱨ ᱱᱚᱣᱟ ᱫᱚ ᱥᱚᱨᱠᱟᱨ ᱫᱚ ᱢᱟᱱᱮ ᱦᱚᱲ ᱢᱟᱱᱮ ᱫᱚᱞ ᱵᱚᱞ ᱨᱮᱜᱮᱭ ᱧᱮᱞᱟ, ᱡᱟᱦᱟᱸ ᱛᱤᱱᱟᱹᱜ ᱥᱟᱸᱜᱮ ᱦᱚᱲ ᱡᱟᱦᱟᱸᱭ ᱪᱮᱫ ᱮ ᱠᱟᱛᱷᱟᱭ ᱨᱚᱲ ᱮᱫᱟ᱾ ᱡᱩᱫᱤ ᱦᱚᱲ ᱥᱟᱸᱜᱮ ᱦᱚᱲ ᱵᱚᱱ ᱠᱷᱚᱡᱚᱜ ᱠᱟᱱᱟ, ᱛᱚ ᱱᱚᱣᱟ ᱢᱤᱫ ᱫᱤᱱ ᱡᱟᱹᱨᱩᱲ ᱠᱚ ᱮᱢᱟ ᱵᱚᱱᱟ ᱠᱚ᱾ ᱪᱚᱞᱚ, ᱟᱭᱢᱟ ᱥᱟᱨᱦᱟᱣ ᱫᱟᱫᱟ᱾ ᱟᱨ ᱢᱤᱫᱴᱮᱡ ᱫᱟᱫᱟ ᱦᱮᱱᱟᱜ ᱠᱤᱱᱟ, ᱱᱩᱠᱤᱱ ᱦᱚᱸ᱾ ᱢᱟᱥᱮ ᱫᱟ, ᱟᱵᱮᱱ ᱦᱚᱸ ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ ᱜᱮ, ᱟᱯᱮ ᱠᱷᱮᱨᱣᱟᱞ ᱱᱤᱭᱩᱡᱽ᱾ ᱟᱹᱞᱤᱧ ᱫᱚ ᱵᱟᱫᱚᱞ ᱢᱟᱱᱰᱤ ᱠᱟᱱᱟᱞᱤᱧ᱾ ᱫᱤᱞᱞᱤ ᱨᱮᱞᱤᱧ ᱛᱟᱦᱮᱱᱟ᱾ ᱟᱪᱪᱷᱟ᱾ ᱫᱤᱞᱞᱤ ᱢᱮᱴᱨᱳ ᱨᱮᱞᱤᱧ ᱠᱟᱹᱢᱤᱭᱟ᱾ ᱟᱪᱪᱷᱟ᱾ ᱯᱨᱟᱭ 15 ᱥᱟᱞ ᱜᱟᱱ ᱦᱩᱭᱱᱟ ᱚᱸᱰᱮ᱾ ᱟᱞᱮ ᱫᱤᱞᱞᱤ ᱨᱮ ᱟᱪᱪᱷᱟ᱾ ᱞᱟᱜᱟᱛᱟᱨ 3-4 ᱥᱟᱞ ᱫᱷᱚᱨᱮ ᱞᱮ ᱠᱟᱹᱢᱤᱭᱮᱫᱟ, ᱠᱩᱨᱩᱢᱩᱴᱩᱭ ᱫᱟᱞᱮ᱾ ᱠᱩᱨᱩᱢᱩᱴᱩ ᱫᱚ ᱱᱚᱝᱠᱟ ᱠᱟᱱᱟ, ᱡᱟᱦᱮᱨ᱾ ᱟᱪᱪᱷᱟ᱾ ᱟᱵᱚ ᱨᱟᱡᱽᱫᱷᱟᱱᱤ ᱞᱮᱠᱟᱱ ᱡᱟᱭᱜᱟ ᱨᱮ ᱡᱩᱫᱤ ᱡᱟᱦᱮᱨ ᱵᱚᱱ ᱵᱮᱨᱮᱫᱟ, ᱥᱟᱱᱟᱢ ᱠᱷᱮᱨᱣᱟᱞ ᱡᱟ ᱵᱚᱝᱥᱚ ᱦᱮᱱᱟᱜ ᱵᱚᱱᱟ, ᱟᱵᱚ ᱨᱟᱡᱽᱫᱷᱟᱱᱤ ᱨᱮ ᱢᱤᱫᱴᱮᱱ ᱪᱟᱛᱚᱢ ᱞᱟᱛᱟᱨ ᱨᱮ ᱵᱮᱥ ᱵᱮᱥ ᱱᱚᱣᱟ ᱨᱮᱜᱮ ᱵᱚᱱ ᱜᱟᱯᱟᱞᱢᱟᱨᱟᱣ ᱫᱟᱲᱮᱭᱟᱜᱼᱟ, ᱨᱤᱠᱟᱹ ᱫᱟᱲᱮᱭᱟᱜᱼᱟ ᱵᱚᱱ ᱵᱮᱥ ᱵᱮᱥ ᱠᱟᱛᱷᱟ᱾ ᱱᱚᱣᱟ ᱞᱟᱹᱜᱤᱫ ᱫᱚ ᱟᱵᱚᱣᱟᱜ ᱡᱟᱦᱮᱨ ᱟᱹᱰᱤ ᱞᱟᱹᱠᱛᱤ ᱠᱟᱱᱟ᱾ ᱢᱮᱱᱠᱷᱟᱱ ᱱᱚᱣᱟ ᱥᱴᱟᱨᱴ ᱫᱚᱞᱮ ᱥᱴᱟᱨᱴ ᱟᱠᱟᱫᱟ, 3-4 ᱥᱟᱞ ᱦᱩᱭᱱᱟ, ᱵᱟᱦᱟᱜ ᱠᱟᱱᱟᱞᱮ᱾ ᱟᱪᱪᱷᱟ᱾ ᱵᱟᱦᱟᱜ ᱠᱟᱱᱟ, ᱡᱟᱦᱮᱨ ᱫᱚᱨᱠᱟᱨᱚᱜ ᱠᱟᱱᱟ, ᱛᱚᱵᱮ ᱟᱞᱮ ᱱᱤᱡᱚᱥᱥᱚ ᱴᱷᱟᱶ ᱵᱟᱞᱮ ᱧᱟᱢ ᱟᱠᱟᱫᱼᱟ᱾ ᱟᱪᱪᱷᱟ᱾ ᱥᱟᱨᱡᱚᱢ ᱫᱟᱨᱮ ᱞᱮ ᱨᱚᱦᱚᱭ ᱠᱟᱜᱼᱟ, ᱦᱟᱨᱟ ᱟᱠᱟᱫᱟᱞᱮ᱾ ᱚᱱᱟ ᱥᱟᱨᱡᱚᱢ ᱫᱟᱨᱮ ᱨᱮ ᱱᱚᱣᱟ ᱠᱟᱹᱢᱤ ᱡᱩᱫᱤ ᱯᱩᱨᱟᱹ ᱟᱵᱚ ᱡᱩᱢᱤᱫ ᱵᱚᱱ ᱛᱟᱦᱮᱱᱟ, ᱪᱷᱤᱛᱤ ᱵᱤᱛᱤᱜ ᱠᱟᱱᱟ ᱵᱚᱱ ᱱᱚᱣᱟ ᱞᱟᱹᱜᱤᱫ, ᱮᱴᱟᱜ ᱮᱴᱟᱜ ᱵᱷᱟᱥᱟ, ᱮᱴᱟᱜ ᱮᱴᱟᱜ ᱡᱟᱹᱛᱤᱭᱟᱜ ᱵᱚᱱ ᱦᱟᱛᱟᱣ ᱮᱫᱟ, ᱟᱯᱱᱟᱨ ᱨᱮᱭᱟᱜ ᱵᱚᱱ᱾ ᱪᱮᱫᱟᱜ? ᱟᱵᱚᱣᱟᱜ ᱩᱱᱟᱹᱜ ᱟᱹᱨᱤᱪᱟᱹᱞᱤ ᱦᱮᱱᱟᱜᱼᱟ᱾ ᱮᱠᱫᱚᱢ᱾ ᱮᱢᱚᱱ ᱵᱚᱱ ᱵᱚᱸᱜᱟ ᱥᱮᱵᱟ ᱫᱮᱣᱟ ᱦᱮᱱᱟᱜ ᱛᱟᱵᱚᱱᱟ, ᱦᱚᱲ ᱵᱚᱱ ᱥᱮᱵᱟ ᱫᱟᱲᱮᱭᱟᱠᱚᱣᱟ, ᱟᱵᱚᱣᱟᱜ ᱞᱟᱭᱼᱞᱟᱠᱪᱟᱨ᱾ ᱚᱱᱟ ᱠᱟᱹᱢᱤ ᱡᱩᱫᱤ ᱟᱵᱚ ᱡᱟᱦᱮᱨ ᱛᱮᱵᱚᱱ ᱟᱨᱟᱢᱵᱷᱚᱭᱟ ᱥᱮ, ᱵᱟᱹᱠᱤ ᱠᱟᱹᱢᱤ ᱦᱚᱸ ᱟᱡᱛᱮ ᱜᱚᱴᱟᱜᱼᱟ᱾ ᱡᱮᱢᱚᱱ ᱱᱚᱣᱟ ᱞᱩᱜᱩ ᱵᱟᱵᱟ ᱛᱮᱦᱮᱧ ᱱᱚᱰᱮ ᱞᱩᱜᱩ ᱟᱭᱳ ᱴᱷᱮᱱ ᱞᱮ ᱦᱤᱡᱩᱜ ᱠᱟᱱᱟ, ᱞᱟᱜᱟᱛᱟᱨ 3-4 ᱥᱟᱞ ᱫᱷᱚᱨᱮ᱾ ᱱᱚᱝᱠᱟ ᱜᱮ ᱠᱟᱹᱢᱤ ᱠᱟᱱᱟᱞᱮ, ᱦᱚᱲ ᱞᱮ ᱞᱟᱹᱭ ᱟᱠᱚ ᱠᱟᱱᱟ, ᱦᱚᱲ ᱞᱮ ᱵᱩᱡᱷᱟᱹᱣ ᱟᱠᱚ ᱠᱟᱱᱟ, ᱟᱨ ᱠᱟᱹᱢᱤ ᱤᱫᱤᱭᱟᱞᱮ᱾ ᱟᱨ ᱱᱚᱣᱟ ᱠᱟᱹᱢᱤ, ᱡᱟᱦᱮᱨ ᱠᱟᱹᱢᱤ ᱫᱚ ᱫᱤᱞᱞᱤ ᱫᱚ ᱠᱚᱴᱷᱤᱱ ᱠᱟᱹᱢᱤ ᱠᱟᱱᱟ, ᱵᱟᱦᱨᱮ ᱞᱮᱠᱟ ᱫᱚ, ᱨᱟᱡᱽᱡᱚ ᱞᱮᱠᱟ ᱫᱚ ᱵᱟᱝ ᱠᱟᱱᱟ᱾ ᱠᱚᱴᱷᱤᱱ, ᱢᱤᱫᱴᱤᱡ ᱠᱮᱱᱫᱨᱚ ᱥᱟᱥᱤᱛ ᱨᱟᱡᱽᱡᱚ ᱠᱟᱱᱟ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱵᱟᱱᱟᱨ ᱠᱷᱚᱱᱟᱜ ᱥᱤᱥᱴᱮᱢ ᱢᱮᱱᱟᱜᱼᱟ᱾ ᱥᱚᱨᱠᱟᱨ ᱯᱟᱦᱴᱟ ᱠᱷᱚᱱᱟᱜ ᱠᱟᱹᱢᱤ ᱞᱮ ᱪᱷᱩᱴᱟᱹᱣ ᱟᱠᱟᱱᱟ, ᱡᱳᱨᱮᱫᱼᱟ ᱞᱮ᱾ ᱵᱟᱹᱠᱤ ᱟᱞᱮ ᱯᱟᱦᱴᱟ ᱦᱚᱸ ᱡᱩᱢᱤᱫ ᱞᱮ ᱜᱚᱴᱟᱭᱮᱫᱟ᱾ ᱮᱠᱫᱚᱢ᱾ ᱡᱩᱢᱤᱫ ᱞᱮ ᱜᱚᱴᱟᱭᱮᱫᱟ, ᱡᱩᱢᱤᱫ ᱵᱟᱢ ᱜᱚᱴᱟ ᱞᱮᱠᱷᱟᱱ, ᱡᱩᱢᱤᱫ ᱫᱚ ᱵᱟᱢ ᱟᱹᱜᱩ ᱞᱮᱠᱷᱟᱱ, ᱚᱱᱟ ᱫᱚ ᱡᱟᱦᱮᱨ ᱜᱮ ᱡᱩᱢᱤᱫ ᱵᱚᱱᱟᱭ᱾ ᱮᱠᱫᱚᱢ᱾ ᱱᱚᱣᱟ ᱠᱟᱹᱢᱤ ᱮᱢᱟᱭ᱾ ᱟᱨ ᱱᱚᱣᱟ ᱫᱚ ᱟᱵᱚ ᱪᱟᱸᱫᱟ ᱠᱟᱞᱮᱠᱥᱚᱱ ᱛᱮᱜᱮ ᱦᱩᱭᱩᱜ ᱠᱟᱱ ᱛᱟᱞᱮᱭᱟ᱾ ᱱᱚᱰᱮ ᱫᱚ ᱠᱤᱨᱤᱧ ᱛᱮᱜᱮ ᱞᱮ ᱩᱭᱦᱟᱹᱨ ᱟᱠᱟᱫ, ᱨᱤᱠᱟᱹ ᱟᱠᱟᱫ ᱞᱮ᱾ ᱟᱪᱪᱷᱟ᱾ ᱡᱟᱦᱟᱸ ᱛᱤᱱᱟᱹᱜ ᱞᱮ ᱮᱢᱟ ᱞᱮᱭᱟ, ᱜᱚᱲᱚ ᱠᱚ ᱮᱢᱟ ᱞᱮᱭᱟ ᱫᱤᱥᱚᱢ ᱦᱚᱲ, ᱦᱤᱡᱩᱜ ᱠᱟᱱᱟᱞᱮ, ᱫᱟᱬᱟᱱ ᱠᱟᱱᱟᱞᱮ, ᱜᱚᱴᱟ ᱡᱟᱭᱜᱟ ᱞᱮ ᱠᱮᱢᱯᱮᱱ ᱮᱫᱼᱟ ᱞᱮ᱾ ᱱᱚᱰᱮ ᱞᱮ ᱦᱮᱡ ᱟᱠᱟᱱᱟ ᱞᱩᱜᱩᱵᱩᱨᱩ, ᱱᱚᱣᱟ ᱯᱚᱨᱮ ᱠᱳᱞᱠᱟᱛᱟ ᱞᱮ ᱪᱟᱞᱟᱜᱼᱟ, ᱟᱪᱪᱷᱟ᱾ ᱩᱲᱤᱥᱥᱟ ᱞᱮ ᱪᱟᱞᱟᱜᱼᱟ, ᱩᱭᱦᱟᱹᱨ ᱛᱟᱞᱮ ᱯᱞᱟᱱ᱾ ᱵᱟᱹᱠᱤ ᱦᱚᱲ ᱞᱮ ᱢᱮᱢᱵᱟᱨᱥᱤᱯ ᱞᱮ ᱵᱮᱱᱟᱣ ᱦᱚᱪᱚᱭᱮᱫ ᱠᱚᱣᱟ, ᱮᱢᱟ ᱞᱮ ᱯᱮ ᱠᱷᱟᱱ ᱪᱟᱸᱫᱟ ᱞᱮ ᱮᱢᱟ ᱯᱮ, 1 ᱴᱟᱠᱟ 2 ᱴᱟᱠᱟ ᱛᱮᱞᱮ ᱦᱟᱛᱟᱣᱮᱫᱼᱟ᱾ ᱦᱮᱸ, ᱦᱮᱸ᱾ ᱟᱨ ᱚᱱᱠᱟᱛᱮ ᱦᱚᱲ ᱞᱮ ᱥᱮᱵᱟᱭᱮᱫ ᱠᱚᱣᱟ᱾ ᱚᱱᱠᱟᱱ ᱵᱟᱝ ᱠᱟᱱᱟ ᱡᱮ ᱦᱚᱲ ᱞᱮ ᱪᱟᱸᱫᱟ ᱞᱮᱠᱟ, ᱟᱞᱮ ᱫᱚ ᱯᱷᱨᱤ ᱥᱮᱵᱟ ᱞᱮ ᱮᱢᱟ ᱠᱚ ᱠᱟᱱᱟ᱾ ᱦᱚᱲ ᱵᱟᱠᱚ ᱞᱟᱹᱭᱟ, ᱱᱩᱠᱩ ᱫᱚ ᱥᱩᱫᱷᱩ ᱠᱚ ᱪᱟᱸᱫᱟᱭᱮᱫᱟ᱾ ᱱᱚᱝᱠᱟ ᱜᱮᱞᱮ ᱦᱟᱨ ᱥᱟᱞ ᱦᱤᱡᱩᱜ ᱠᱟᱱᱟ, ᱚᱱᱠᱟ ᱜᱮ ᱟᱨ ᱮᱴᱟᱜ ᱜᱮᱞᱮ ᱠᱚᱨᱟᱣᱮᱫᱟ᱾ ᱟᱪᱪᱷᱟ᱾ ᱨᱩᱣᱟᱹ ᱦᱟᱹᱥᱩ ᱠᱚᱞᱮ ᱟᱹᱰᱤ ᱜᱟᱱ, ᱟᱹᱰᱤ ᱜᱟᱱ ᱨᱩᱣᱟᱹ ᱦᱟᱹᱥᱩ ᱠᱚᱨᱮ ᱟᱹᱰᱤ ᱜᱟᱱ ᱞᱮ ᱜᱚᱲᱚ ᱠᱟᱱᱟ ᱦᱚᱲ ᱫᱤᱞᱞᱤ ᱠᱚᱨᱮ ᱵᱮᱥᱛᱮ᱾ ᱟᱨ ᱚᱱᱟ ᱞᱮ ᱞᱟᱹᱭᱫᱟ, ᱟᱪᱪᱷᱟ, ᱟᱞᱮ ᱫᱤᱞᱞᱤ ᱞᱮᱠᱟᱱ ᱡᱟᱭᱜᱟ ᱨᱮ ᱦᱮᱱᱟᱜ ᱞᱮᱭᱟ, ᱡᱟᱦᱟᱸ ᱡᱩᱫᱤ ᱟᱯᱮᱭᱟᱜ ᱡᱟᱦᱟᱸ ᱞᱟᱹᱠᱛᱤ ᱠᱟᱱᱟ, ᱚᱱᱟ ᱯᱟᱹᱨᱪᱷᱤ ᱞᱮ ᱮᱢᱟ ᱯᱮ ᱠᱟᱱᱟ ᱱᱟᱜ᱾ ᱮᱠᱫᱚᱢ, ᱮᱠᱫᱚᱢ᱾ ᱯᱷᱳᱱ ᱯᱮ, 24 ᱟᱣᱟᱨ ᱥᱮᱵᱟ ᱯᱮ ᱧᱟᱢ ᱞᱮᱭᱟ᱾ ᱚᱱᱠᱟ ᱫᱚ ᱵᱟᱝ, ᱡᱟᱦᱮᱨ ᱠᱟᱹᱢᱤ ᱠᱚ ᱢᱟᱲᱟᱝ ᱮᱜᱼᱟ, ᱵᱟᱹᱠᱤ ᱚᱞᱚᱜ ᱯᱟᱲᱦᱟᱜ ᱜᱤᱫᱽᱨᱟᱹ ᱠᱚ ᱱᱟᱦᱟᱪᱟᱨᱮᱫ ᱠᱚᱣᱟ, ᱚᱱᱟ ᱠᱟᱹᱢᱤ ᱞᱮ ᱠᱚᱨᱟᱣᱮᱫᱟ᱾ ᱚᱱᱠᱟ ᱠᱟᱹᱢᱤ ᱦᱮᱱᱟᱜᱼᱟ᱾ ᱟᱨ ᱠᱷᱟᱡ, ᱟᱪᱪᱷᱟ, ᱟᱯᱮ ᱫᱤᱞᱞᱤ ᱨᱮᱯᱮ ᱛᱟᱦᱮᱱ ᱠᱟᱱᱟ, ᱮᱱᱠᱷᱟᱱ ᱟᱵᱚᱣᱟᱜ ᱡᱟᱦᱟᱸ ᱞᱟᱠᱪᱟᱨ ᱠᱚ ᱪᱟᱦᱮ ᱮᱢᱟᱱ ᱛᱮᱢᱟᱱ, ᱟᱯᱮ ᱚᱠᱟ ᱞᱮᱠᱟ ᱯᱮ ᱧᱮᱞ ᱧᱟᱢ ᱮᱫᱟ? ᱪᱮᱫᱟᱜ ᱥᱮ ᱟᱯᱮ ᱫᱚ ᱟᱞᱮ ᱫᱚ ᱢᱟ ᱟᱹᱛᱩ ᱛᱟᱞᱟ ᱨᱮᱱ ᱦᱚᱲ ᱠᱟᱱᱟ, ᱮᱱᱠᱷᱟᱱ ᱟᱯᱮ ᱢᱟ ᱟᱹᱰᱤ ᱥᱟᱦᱟᱨ ᱡᱟᱭᱜᱟ ᱨᱮᱯᱮ ᱛᱟᱦᱮᱱ ᱠᱟᱱᱟ, ᱮᱱᱠᱷᱟᱱ ᱟᱵᱚ ᱥᱚᱢᱟᱡᱽ ᱚᱠᱟ ᱞᱮᱠᱟ ᱯᱮ ᱧᱮᱞ ᱮᱫᱟ ᱠᱤ ᱟᱵᱚ ᱥᱚᱢᱟᱡᱽ ᱨᱮ ᱪᱮᱫ ᱠᱚ ᱵᱩᱨᱟ ᱢᱮᱱᱟᱜᱼᱟ, ᱥᱮ ᱚᱱᱟ ᱠᱚ ᱟᱵᱚ ᱥᱩᱫᱷᱟᱨ ᱞᱟᱹᱠᱛᱤᱜ ᱠᱟᱱᱟ, ᱪᱮᱫ ᱞᱮᱠᱟ ᱦᱟᱸᱜ? ᱫᱮᱠᱷᱳ, ᱡᱚᱛᱚ ᱨᱚᱠᱚᱢ ᱵᱟᱹᱲᱤᱡᱚᱜ ᱦᱮᱱᱟᱜ, ᱵᱮᱥᱟᱜ ᱦᱮᱱᱟᱜ᱾ ᱟᱵᱚ ᱵᱮᱥᱟᱜ ᱧᱮᱞ ᱠᱟᱛᱮ ᱠᱟᱹᱢᱤ ᱦᱩᱭᱩᱜ ᱛᱟᱵᱚᱱᱟ᱾ ᱦᱮᱸ᱾ ᱟᱵᱚᱨᱮᱱ ᱜᱤᱫᱽᱨᱟᱹ ᱡᱩᱫᱤ ᱢᱟᱲᱟᱝ ᱠᱷᱚᱱᱟᱜ ᱵᱚᱱ ᱪᱮᱫ ᱟᱠᱚᱣᱟ ᱥᱮ, ᱵᱮᱥ ᱞᱮᱵᱮᱞ ᱡᱩᱫᱤ ᱵᱚᱱ ᱪᱮᱫ ᱟᱠᱚᱣᱟ, ᱫᱤᱠᱩ ᱪᱷᱟᱹᱛᱤᱠ ᱪᱮᱫ ᱟᱠᱚ ᱠᱟᱱᱟ, ᱩᱱᱠᱩ ᱫᱚ ᱪᱤᱠᱟᱹ ᱢᱚᱱᱫᱤᱨ ᱠᱚ ᱤᱫᱤᱭᱮᱫ ᱠᱚᱣᱟ, ᱦᱟᱨ ᱥᱚᱯᱛᱟᱦ ᱵᱚᱸᱜᱟᱭ ᱢᱮ, ᱱᱚᱣᱟ ᱢᱟ ᱦᱟᱸᱰᱮ ᱪᱟᱞᱟᱜ ᱢᱮ, ᱦᱟᱸᱰᱮ ᱪᱟᱞᱟᱜ ᱢᱮ, ᱜᱚᱴᱟ ᱠᱚ ᱵᱚᱸᱜᱟ᱾ ᱟᱵᱚ ᱜᱤᱫᱽᱨᱟᱹ ᱡᱩᱫᱤ ᱵᱚᱱ ᱪᱮᱫ ᱟᱠᱚᱣᱟ ᱥᱮ, ᱚᱱᱠᱟ ᱫᱚ ᱟᱵᱚ ᱯᱚᱨᱚᱵᱽ ᱨᱮᱵᱚᱱ ᱪᱮᱫ ᱫᱟᱲᱮ ᱟᱠᱚᱣᱟ᱾ ᱮᱠᱫᱚᱢ᱾ ᱥᱟᱠᱨᱟᱛ ᱨᱮ, ᱵᱟᱦᱟ ᱨᱮ, ᱥᱚᱦᱨᱟᱭ ᱨᱮ, ᱢᱟᱜ ᱢᱚᱬᱮ ᱨᱮ, ᱡᱩᱫᱤ ᱜᱤᱫᱽᱨᱟᱹᱢ ᱫᱮᱠᱷᱟᱣᱟ ᱥᱮ, ᱫᱤᱱᱤᱝ ᱡᱟᱦᱟᱸ ᱛᱤᱱᱟᱹᱜ ᱮᱢ ᱯᱟᱲᱦᱟᱣ ᱫᱚ ᱴᱷᱤᱠ ᱜᱮᱭᱟ, ᱯᱟᱲᱦᱟᱣ ᱫᱚᱵᱚᱱ ᱯᱟᱲᱦᱟᱣ ᱢᱟ, ᱠᱤᱱᱛᱩ ᱟᱵᱚ ᱵᱷᱟᱥᱟ ᱛᱮᱵᱚᱱ ᱨᱚᱲ ᱢᱟ ᱟᱨ ᱟᱵᱚ ᱟᱹᱨᱤᱪᱟᱹᱞᱤ ᱵᱚᱱ, ᱵᱚᱸᱜᱟ ᱵᱩᱨᱩ ᱵᱚᱱ ᱞᱟᱹᱭ ᱟᱠᱚ ᱢᱟ᱾ ᱛᱚᱵᱮ ᱟᱵᱚ ᱜᱤᱫᱽᱨᱟᱹ ᱫᱚ ᱟᱵᱚ ᱨᱮᱠᱚ ᱪᱮᱫ ᱫᱟᱲᱮᱭᱟᱜᱼᱟ᱾ ᱥᱚᱦᱚᱨ ᱨᱮᱫᱚ ᱟᱹᱰᱤ ᱡᱳᱨ, ᱟᱞᱮ ᱫᱚ ᱥᱚᱦᱚᱨ ᱵᱮᱯᱟᱨ ᱠᱟᱱᱟ, ᱟᱹᱛᱩ ᱫᱤᱥᱚᱢ ᱫᱚᱢ ᱞᱟᱹᱭ ᱫᱟᱲᱮᱭᱟᱜᱼᱟ, ᱮᱴᱟᱜ ᱢᱟᱦᱚᱞ ᱠᱟᱱᱟ, ᱥᱚᱦᱚᱨ ᱫᱚ ᱢᱟᱦᱚᱞ ᱮᱴᱟᱜ ᱨᱚᱠᱚᱢ ᱠᱟᱱᱟ᱾ ᱦᱮᱸ, ᱮᱠᱫᱚᱢ᱾ ᱚᱱᱟ ᱞᱟᱹᱜᱤᱫ ᱞᱟᱹᱠᱛᱤ ᱠᱟᱱᱟ ᱡᱟᱦᱮᱨ ᱵᱮᱱᱟᱣ᱾ ᱡᱟᱦᱮᱨ ᱵᱮᱱᱟᱣ᱾ ᱡᱟᱦᱟᱸ ᱠᱟᱱᱟ ᱠᱮᱯᱤᱴᱟᱞ, ᱡᱟᱦᱟᱸ ᱛᱤᱱᱟᱹᱜ ᱨᱟᱡᱽᱡᱚ ᱦᱮᱱᱟᱜᱼᱟ, ᱨᱟᱡᱽᱡᱚ ᱨᱮᱱᱟᱜ ᱠᱮᱯᱤᱴᱟᱞ ᱦᱮᱱᱟᱜᱼᱟ, ᱚᱱᱠᱟ ᱨᱮ ᱟᱵᱚ ᱮᱴᱟᱜ ᱮᱴᱟᱜ ᱵᱚᱱ ᱯᱚᱨᱚᱵᱽ ᱵᱚᱱ ᱢᱟᱱᱟᱣᱮᱱᱟ, ᱜᱮᱴ ᱴᱩᱜᱮᱫᱟᱨ ᱦᱩᱭᱩᱜ ᱠᱟᱱᱟ, ᱮᱢᱟᱱ ᱛᱮᱢᱟᱱ ᱠᱟᱱᱟ, ᱟᱵᱚ ᱚᱱᱟ ᱟᱵᱚᱣᱟᱜ ᱟᱹᱨᱤᱪᱟᱹᱞᱤ ᱨᱮ ᱵᱟᱹᱪᱩᱜ ᱟᱹᱱᱤᱡ᱾ ᱪᱮᱫᱟᱜ ᱵᱚᱱ ᱥᱟᱵᱮ? ᱮᱴᱟᱜ ᱮᱴᱟᱜ ᱵᱚᱱ ᱥᱟᱵᱮ᱾ ᱚᱱᱟ ᱠᱷᱟᱹᱛᱤᱨ ᱟᱵᱚᱨᱮᱱ ᱜᱤᱫᱽᱨᱟᱹ ᱠᱚ ᱦᱟᱨᱟᱜ ᱠᱟᱱᱟ, ᱮᱴᱟᱜ ᱥᱮᱱ ᱠᱚ ᱰᱟᱦᱟᱨᱚᱜ ᱠᱟᱱᱟ᱾ ᱱᱚᱣᱟ ᱠᱚ ᱛᱟᱯ ᱥᱟᱵ ᱫᱚᱦᱚ ᱞᱟᱹᱜᱤᱫ ᱜᱮ ᱦᱩᱭᱩᱜ ᱠᱟᱱᱟ ᱡᱟᱦᱮᱨ᱾ ᱮᱠᱫᱚᱢ᱾ ᱧᱮᱞ ᱵᱤᱱ, ᱡᱟᱦᱮᱨ ᱡᱩᱫᱤ ᱥᱟᱵ ᱫᱚᱦᱚ, ᱟᱵᱚ ᱟᱹᱨᱤᱪᱟᱹᱞᱤ ᱵᱚᱸᱜᱟ ᱵᱩᱨᱩ ᱡᱚᱛᱚ ᱨᱚᱠᱚᱢ ᱦᱩᱭᱩᱜᱼᱟ᱾ ᱚᱱᱟᱜᱮ ᱥᱟᱵ ᱫᱚᱦᱚ ᱵᱚᱱᱟᱭ᱾ ᱟᱨ ᱜᱤᱫᱽᱨᱟᱹ ᱵᱚᱱ ᱞᱟᱹᱭ ᱫᱟᱲᱮ ᱟᱠᱚᱣᱟ, ᱢᱤᱫ ᱫᱷᱟᱨᱮ ᱵᱟᱝ ᱜᱟᱱᱚᱜ ᱨᱮᱦᱚᱸ, 2, 3, 4, 5 ᱥᱟᱞ, 10 ᱥᱟᱞ, 15 ᱥᱟᱞ ᱢᱮ ᱚᱱᱟ ᱞᱮᱵᱮᱞ ᱦᱤᱡᱩᱜᱼᱟ᱾ ᱟᱵᱚ ᱵᱟᱵᱚᱱ ᱟᱫᱚᱜᱼᱟ᱾ ᱟᱪᱪᱷᱟ, ᱱᱚᱣᱟ ᱡᱟᱦᱮᱨ ᱨᱮ ᱡᱟᱦᱟᱸ ᱠᱟᱛᱷᱟ ᱨᱟᱠᱟᱵ ᱠᱚᱜᱼᱟ, ᱮᱱᱠᱷᱟᱱ ᱟᱞᱮ ᱟᱹᱛᱩ ᱛᱟᱞᱟ ᱨᱮ ᱡᱟᱦᱟᱸ ᱧᱮᱞᱚᱜ ᱛᱟᱦᱮᱱᱟ ᱠᱤ ᱵᱚᱞᱮ ᱡᱟᱦᱟᱸ ᱡᱟᱦᱮᱨ ᱛᱷᱟᱱ ᱨᱮᱫᱚ ᱢᱟᱱᱮ ᱵᱟᱦᱟ ᱦᱩᱭᱩᱜᱼᱟ, ᱛᱚᱠᱷᱚᱱ ᱜᱮᱞᱮ ᱪᱟᱞᱟᱜᱼᱟ, ᱛᱚᱠᱷᱚᱱ ᱜᱮᱞᱮ ᱵᱚᱸᱜᱟᱜᱼᱟ ᱟᱨ ᱛᱚᱠᱷᱚᱱ ᱜᱮ ᱢᱚᱦᱤᱞᱟ ᱠᱚ ᱪᱟᱞᱟᱜᱼᱟ᱾ ᱵᱟᱫ ᱵᱟᱹᱠᱤ ᱫᱤᱱ ᱫᱚ ᱢᱚᱦᱤᱞᱟ ᱵᱟᱝ ᱠᱚ ᱥᱮᱴᱮᱨ ᱫᱟᱲᱮᱭᱟᱜᱼᱟ᱾ ᱮᱱᱠᱷᱟᱱ ᱢᱚᱦᱤᱞᱟ ᱚᱠᱟᱨᱮ ᱪᱟᱞᱟᱜ ᱟᱭᱟᱜ ᱫᱩᱠ ᱞᱟᱹᱭ ᱠᱟᱛᱮ? ᱟᱨ ᱠᱟᱹᱦᱤ ᱱᱟ ᱠᱟᱹᱦᱤ ᱛᱚ ᱪᱟᱞᱟᱜᱼᱟᱭ᱾ ᱠᱤᱪᱷᱩ ᱜᱟᱱ ᱢᱚᱦᱤᱞᱟ ᱚᱱᱟ ᱞᱟᱹᱜᱤᱫ ᱛᱮ ᱢᱚᱱᱫᱤᱨ ᱥᱮᱫ ᱠᱚ ᱪᱟᱞᱟᱜᱼᱟ᱾ ᱮᱱᱠᱷᱟᱱ ᱱᱚᱣᱟ ᱵᱟᱵᱚᱫ ᱛᱮ ᱟᱵᱮᱱ ᱚᱠᱟ ᱞᱮᱠᱟ ᱵᱮᱱ ᱧᱮᱞᱟ? ᱫᱮᱠᱷᱳ, ᱱᱚᱣᱟ ᱫᱚ ᱟᱹᱰᱤ ᱢᱟᱨᱟᱝ ᱠᱟᱛᱷᱟ ᱵᱮᱱ ᱞᱟᱹᱭ ᱠᱮᱫᱟ᱾ ᱚᱠᱟ ᱱᱤᱭᱚᱢ ᱠᱟᱱᱟ, ᱟᱵᱚ ᱯᱩᱨᱩᱫᱷᱩᱞ ᱠᱟᱱᱟ, ᱚᱠᱟ ᱱᱟᱭᱠᱮ ᱠᱚ ᱫᱚᱦᱚ ᱠᱟᱜᱼᱟ, ᱢᱟᱹᱡᱷᱤ ᱵᱟᱵᱟ ᱠᱚ ᱫᱚᱦᱚ ᱠᱟᱜᱼᱟ, ᱚᱱᱟ ᱜᱮ ᱢᱟᱱᱟᱣ ᱫᱚᱨᱠᱟᱨᱚᱜ ᱠᱟᱱᱟ᱾ ᱱᱚᱣᱟ ᱨᱮᱱᱟᱜ ᱫᱩᱥᱨᱟᱹ ᱩᱯᱟᱹᱭ ᱦᱮᱱᱟᱜ, ᱟᱫᱚ ᱚᱱᱟ ᱫᱚ ᱩᱱᱠᱩ ᱞᱟᱹᱭ ᱜᱚᱴᱟ ᱛᱮ ᱦᱩᱭᱩᱜᱼᱟ᱾ ᱪᱮᱫ ᱞᱮᱠᱟᱛᱮ ᱟᱵᱚ ᱱᱚᱣᱟ ᱵᱚᱱ ᱨᱤᱠᱟᱹ ᱫᱟᱲᱮᱭᱟᱜᱼᱟ, ᱪᱮᱫ ᱞᱮᱠᱟ ᱟᱵᱮᱱᱟᱜ, ᱟᱯᱮ ᱠᱚᱣᱟᱜ ᱦᱩᱫᱤᱥ ᱛᱮ ᱪᱮᱫ ᱞᱮᱠᱟ ᱱᱚᱣᱟ ᱵᱮᱱ ᱧᱮᱞᱟ? ᱫᱮᱠᱷᱳ, ᱱᱚᱣᱟ ᱪᱮᱛᱟᱱ ᱨᱮ ᱡᱟᱹᱥᱛᱤ ᱵᱟᱹᱧ ᱞᱟᱹᱭᱟ, ᱠᱟᱨᱚᱱ ᱪᱮᱫ ᱞᱮᱠᱟ ᱱᱤᱭᱚᱢ ᱫᱚ ᱚᱱᱟ ᱛᱮᱵᱚᱱ ᱢᱟᱱᱟᱣᱟ᱾ ᱟᱵᱚ ᱫᱚ ᱮᱢᱚᱱ ᱛᱟᱵᱚᱱ ᱟᱵᱚᱣᱟᱜ ᱵᱷᱟᱥᱟ, ᱟᱹᱨᱤᱪᱟᱹᱞᱤ, ᱵᱚᱸᱜᱟ ᱵᱩᱨᱩ, ᱚᱱᱟ ᱱᱤᱭᱚᱢ ᱛᱮᱵᱚᱱ ᱪᱟᱞᱟᱜ ᱠᱟᱱᱟ᱾ ᱟᱵᱚ ᱫᱚ ᱮᱴᱟᱜ ᱪᱷᱟᱹᱛᱤᱠ ᱞᱮᱠᱟ ᱫᱚ ᱵᱟᱝᱟ, ᱠᱟᱹᱡ ᱵᱚᱱ ᱯᱷᱮᱥᱮᱱ ᱱᱟ, ᱢᱚᱰᱟᱨᱱ ᱱᱟ ᱵᱚᱱ᱾ ᱦᱮᱸ, ᱦᱮᱸ᱾ ᱱᱚᱣᱟ ᱨᱮᱱᱟᱜ ᱩᱯᱟᱹᱭ ᱠᱤᱪᱷᱩ ᱠᱤᱪᱷᱩ ᱦᱮᱱᱟᱜ ᱜᱮᱭᱟ, ᱟᱵᱚ ᱫᱚᱵᱚᱱ ᱦᱟᱯᱲᱟᱢ ᱵᱚᱱ ᱠᱩᱞᱤ ᱞᱮᱠᱷᱟᱱ ᱵᱚᱱ ᱵᱟᱲᱟᱭᱟ, ᱟᱞᱮ ᱫᱚᱞᱮ ᱜᱤᱫᱽᱨᱟᱹ ᱜᱮᱭᱟ, ᱮᱠᱫᱚᱢ᱾ ᱪᱮᱫ ᱟᱞᱮ᱾ ᱛᱚᱵᱮ ᱦᱮᱸ, ᱱᱚᱣᱟ ᱨᱮᱱᱟᱜ ᱩᱯᱟᱹᱭ ᱦᱮᱱᱟᱜ ᱜᱮᱭᱟ, ᱪᱮᱫ ᱪᱤᱠᱟᱹ ᱞᱮᱠᱷᱟᱱ ᱪᱮᱫ ᱠᱟ ᱦᱩᱭᱩᱜᱼᱟ᱾ ᱦᱮᱸ, ᱦᱮᱸ᱾ ᱟᱵᱚᱨᱮᱱ ᱧᱮᱞ ᱢᱮᱥᱮ, ᱡᱚᱛᱚ ᱡᱟᱭᱜᱟ ᱨᱮᱜᱮ ᱵᱚᱸᱜᱟ ᱵᱩᱨᱩ ᱢᱟ ᱦᱩᱭᱩᱜ ᱠᱟᱱ ᱜᱮᱭᱟ᱾ ᱢᱤᱫ ᱫᱷᱟᱣ ᱵᱚᱱ ᱞᱟᱹᱭ ᱠᱮᱫ, ᱢᱤᱫ ᱫᱷᱟᱣ ᱵᱚᱱ ᱨᱚᱲ ᱠᱮᱫ ᱠᱷᱟᱱ ᱚᱱᱟ ᱠᱟᱹᱢᱤ ᱮᱢᱟ ᱵᱚᱱᱟᱭ᱾ ᱮᱠᱫᱚᱢ᱾ ᱠᱟᱹᱢᱤ ᱫᱚ ᱛᱩᱨᱟᱹᱱᱛ ᱧᱟᱢᱚᱜ ᱜᱮᱭᱟ, ᱚᱱᱠᱟᱱ ᱫᱚ ᱵᱟᱝ ᱠᱟᱱᱟ᱾ ᱛᱚᱵᱮ ᱱᱚᱣᱟ ᱨᱮᱱᱟᱜ ᱱᱤᱭᱚᱢ ᱦᱮᱱᱟᱜᱼᱟ, ᱪᱮᱫ ᱞᱮᱠᱟ ᱡᱟᱦᱮᱨ ᱵᱚᱱ ᱪᱟᱞᱟᱜ, ᱪᱮᱫ ᱥᱚᱢᱚᱭ ᱵᱚᱱ ᱪᱟᱞᱟᱜ, ᱵᱟᱵᱚᱱ ᱪᱟᱞᱟᱜ, ᱟᱨ ᱮᱴᱟᱜ ᱠᱚᱨᱮ ᱦᱚᱸ ᱚᱱᱠᱟ ᱜᱮᱵᱚᱱ ᱵᱚᱸᱜᱟ ᱵᱩᱨᱩ ᱟᱹᱰᱤ ᱜᱟᱱ ᱦᱮᱱᱟᱜ ᱫᱚ᱾ ᱚᱱᱟ ᱪᱷᱟᱲᱟ ᱥᱟᱠᱨᱟᱛ ᱨᱮ ᱦᱮᱱᱟᱜᱼᱟ, ᱢᱟᱜ ᱢᱚᱬᱮ ᱦᱮᱱᱟᱜᱼᱟ, ᱥᱚᱦᱨᱟᱭ ᱦᱮᱱᱟᱜᱼᱟ, ᱚᱱᱟ ᱦᱚᱸᱛᱚ ᱵᱚᱸᱜᱟ ᱵᱩᱨᱩ ᱜᱮᱛᱚ᱾ ᱮᱠᱫᱚᱢ, ᱮᱠᱫᱚᱢ, ᱮᱠᱫᱚᱢ᱾ ᱛᱟᱞᱟ ᱛᱟᱞᱟ ᱚᱱᱠᱟᱱ ᱚᱱᱠᱟ ᱟᱨᱚ ᱵᱚᱸᱜᱟ ᱵᱩᱨᱩ ᱦᱮᱱᱟᱜ ᱜᱮᱭᱟ, ᱚᱲᱟᱜ ᱨᱮᱱᱟᱜ ᱵᱚᱸᱜᱟ ᱦᱮᱱᱟᱜ ᱛᱟᱢᱟ᱾ ᱚᱱᱟ ᱠᱚ ᱡᱩᱫᱤᱢ ᱥᱮᱵᱟ ᱫᱮᱵᱟᱭᱟ ᱥᱮ, ᱟᱵᱚ ᱫᱚ ᱢᱚᱱᱫᱤᱨ ᱪᱟᱞᱟᱜ ᱫᱚᱨᱠᱟᱨ ᱵᱟᱹᱪᱩᱜ ᱛᱟᱵᱚᱱᱟ᱾ ᱫᱚᱨᱠᱟᱨ ᱜᱮ ᱵᱟᱹᱱᱩᱜᱼᱟ᱾ ᱵᱟᱝ ᱵᱟᱹᱪᱩᱜ ᱟᱹᱱᱤᱡ ᱟᱨᱠᱤ, ᱱᱟ ᱢᱚᱥᱡᱤᱫ ᱪᱟᱞᱟᱣ ᱫᱚᱨᱠᱟᱨ, ᱱᱟ ᱜᱤᱨᱡᱟᱹ ᱪᱟᱞᱟᱣ, ᱪᱮᱫ ᱵᱟᱝᱟ᱾ ᱡᱚᱛᱚ ᱱᱚᱰᱮ ᱵᱚᱱ ᱧᱟᱢᱟ᱾ ᱪᱚᱞᱚ, ᱟᱪᱪᱷᱟ, ᱱᱤᱛᱚᱜ ᱟᱵᱚ ᱞᱟᱥᱴ ᱨᱮ ᱥᱟᱣᱟᱞ ᱫᱚᱦᱚᱭᱟᱞᱤᱧ ᱠᱤ ᱟᱵᱚ ᱱᱤᱛᱚᱜ ᱫᱷᱚᱨᱚᱢ ᱵᱟᱵᱚᱱ ᱧᱟᱢ ᱠᱟᱫᱟ, ᱮᱱᱠᱷᱟᱱ ᱱᱚᱣᱟ ᱪᱮᱫ ᱞᱮᱠᱟ ᱦᱟᱸᱜ ᱯᱮ ᱧᱮᱞ ᱮᱫᱟ? ᱫᱮᱠᱷᱚ, ᱱᱩᱠᱤᱱ ᱜᱚᱢᱠᱮ ᱠᱤᱱ ᱞᱟᱹᱭ ᱠᱮᱜᱼᱟ, ᱞᱟᱨᱡᱽ ᱯᱚᱯᱩᱞᱮᱥᱚᱱ ᱡᱩᱫᱤ ᱵᱚᱱ ᱰᱤᱢᱟᱱᱰᱟ, ᱚᱱᱠᱟ ᱵᱚᱱ ᱠᱷᱚᱡᱟ ᱥᱮᱱᱴᱨᱟᱞ ᱜᱚᱵᱷᱚᱨᱱᱢᱮᱱᱴ ᱪᱮᱛᱟᱱ ᱨᱮ, ᱥᱴᱮᱴ ᱜᱚᱵᱷᱚᱨᱱᱢᱮᱱᱴ ᱵᱮᱝᱜᱚᱞ ᱨᱮᱦᱚᱸ, ᱩᱲᱤᱥᱥᱟ ᱨᱮ, ᱡᱷᱟᱲᱠᱷᱚᱸᱰ ᱨᱮᱱᱟᱜ ᱰᱤᱢᱟᱱᱰ ᱪᱟᱹᱞᱩᱜ ᱠᱟᱱᱟ᱾ ᱡᱩᱫᱤ ᱯᱷᱳᱨᱥ ᱯᱟᱲᱟᱜᱼᱟ, ᱟᱵᱚᱨᱤᱡ ᱢᱚᱦᱟᱢᱚᱦᱤᱢ ᱟᱸᱡᱚᱢᱮᱫ ᱜᱮᱭᱟ ᱚᱱᱟ ᱠᱟᱛᱷᱟ, ᱮᱠᱫᱚᱢ᱾ ᱫᱨᱳᱯᱚᱫᱤ ᱢᱩᱨᱢᱩ ᱛᱟᱵᱚᱱ, ᱩᱱᱤ ᱴᱷᱮᱱ ᱪᱟᱞᱟᱣ ᱟᱠᱟᱱ ᱜᱮᱭᱟ᱾ ᱛᱚᱵᱮ ᱡᱳᱨ ᱮᱢ ᱦᱩᱭᱩᱜᱼᱟ, ᱟᱱᱫᱳᱞᱚᱱ ᱦᱩᱭᱩᱜᱼᱟ, ᱛᱚᱵᱮ ᱫᱚ ᱦᱩᱭᱩᱜᱼᱟ᱾ ᱟᱵᱚ ᱫᱚᱠᱚ, ᱮᱠᱫᱚᱢ, ᱮᱠᱫᱚᱢ᱾ ᱟᱫᱟᱨᱥ ᱠᱳᱰ ᱨᱮᱠᱚ ᱫᱚᱦᱚ ᱠᱟᱜ ᱵᱚᱱᱟ, ᱠᱤᱱᱛᱩ ᱟᱵᱚ ᱠᱳᱰ ᱫᱚᱨᱠᱟᱨ ᱛᱟᱵᱚᱱ᱾ ᱢᱤᱫᱴᱮᱱ ᱠᱳᱰ ᱮᱢᱟ ᱞᱮᱯᱮ, ᱭᱟᱛᱚ ᱟᱵᱚ ᱥᱟᱨᱱᱟ ᱠᱳᱰ ᱮᱢᱟ ᱯᱮ, ᱥᱟᱹᱨᱤ ᱠᱳᱰ ᱮᱢᱟ ᱞᱮᱯᱮ, ᱭᱟᱛᱚ ᱟᱹᱫᱤᱵᱟᱹᱥᱤ ᱠᱳᱰ ᱮᱢᱟ ᱞᱮᱯᱮ, ᱡᱟᱦᱟᱸ ᱨᱮ ᱢᱤᱫᱴᱮᱱ ᱵᱚᱱ ᱦᱤᱡᱩᱜ ᱢᱟ᱾ ᱟᱫᱟᱨᱥ ᱯᱮ ᱫᱚᱦᱚ ᱠᱟᱜ ᱞᱮᱭᱟ, ᱦᱟᱱᱛᱮ ᱞᱮ ᱟᱵᱚ ᱥᱟᱱᱛᱟᱲ ᱜᱮ ᱵᱟᱨ ᱨᱚᱠᱚᱢ ᱵᱚᱱ ᱪᱟᱞᱟᱜ ᱠᱟᱱᱟ᱾ ᱮᱴᱟᱜ ᱮᱴᱟᱜ, ᱦᱟᱹᱱᱤ ᱮᱴᱟᱜ ᱮ ᱢᱟᱱᱟᱣᱮᱫ, ᱱᱩᱭ ᱮᱴᱟᱜ ᱮ ᱢᱟᱱᱟᱣᱮᱫᱟ᱾ ᱚᱱᱟ ᱠᱳᱰ ᱜᱮ ᱵᱟᱵᱚᱱ ᱠᱷᱟᱱ ᱚᱱᱟ ᱵᱚᱱ ᱢᱟᱱᱟᱣᱟ᱾ ᱟᱨ ᱚᱱᱟ ᱟᱱᱫᱳᱞᱚᱱ ᱪᱟᱹᱞᱩᱜᱼᱟ, ᱟᱱᱫᱳᱞᱚᱱ ᱛᱮᱜᱮ ᱦᱩᱭᱩᱜᱼᱟ, ᱚᱱᱟ ᱫᱚ ᱥᱚᱨᱠᱟᱨ ᱯᱟᱦᱴᱟ ᱠᱟᱱᱟ ᱠᱟᱹᱢᱤ, ᱥᱚᱢᱚᱭ ᱞᱟᱜᱟᱜᱼᱟ, ᱛᱚᱵᱮ ᱦᱩᱭᱩᱜ ᱛᱟᱵᱚᱱᱟ᱾ ᱪᱚᱞᱚ, ᱟᱭᱢᱟ ᱥᱟᱨᱦᱟᱣ ᱫᱟᱫᱟ, ᱡᱚ ᱱᱩᱠᱤᱱ ᱦᱟᱸᱜ ᱫᱤᱞᱞᱤ ᱠᱷᱚᱡ ᱠᱤᱱ ᱥᱮᱴᱮᱨ ᱟᱠᱟᱱᱟ ᱤᱱᱟᱹᱜ ᱥᱟᱺᱜᱤᱧ, ᱚᱱᱟ ᱞᱟᱹᱜᱤᱫ ᱛᱮ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱡ ᱦᱚᱸ᱾ ᱟᱨ ᱟᱵᱚ ᱡᱟᱦᱟᱸ ᱠᱷᱮᱨᱣᱟᱞ ᱱᱤᱭᱩᱡᱽ ᱨᱮ ᱱᱮᱱᱮᱞᱤᱭᱟᱹ ᱦᱚᱲ ᱟᱵᱚ ᱴᱟᱭᱤᱢ ᱮᱢ ᱵᱟᱠᱷᱨᱟ ᱱᱚᱣᱟ ᱞᱟᱹᱜᱤᱫ ᱟᱭᱢᱟ ᱥᱟᱨᱦᱟᱣ᱾ ᱥᱟᱶᱛᱮ ᱱᱩᱠᱩᱣᱟᱜ ᱡᱟᱦᱟᱸ ᱠᱩᱨᱩᱢᱩᱴᱩ ᱢᱮᱱᱟᱜᱼᱟ, ᱤᱧ ᱟᱹᱰᱤ ᱠᱩᱥᱤᱧ ᱵᱩᱡᱽ ᱠᱮᱫᱟ ᱡᱮ ᱫᱤᱞᱞᱤ ᱞᱮᱠᱟᱱ ᱡᱟᱭᱜᱟ ᱨᱮ ᱱᱩᱠᱩ ᱠᱚ ᱥᱚᱪᱟᱭᱮᱫᱟ ᱠᱤ ᱱᱚᱰᱮ ᱡᱟᱦᱮᱨ ᱛᱷᱟᱱ ᱵᱮᱱᱟᱜᱼᱟ᱾ ᱟᱨ ᱱᱩᱠᱩ ᱴᱷᱮᱱ ᱚᱱᱟ ᱵᱟᱲᱟᱭ ᱦᱮᱱᱟᱜᱼᱟ ᱠᱤ ᱡᱟᱦᱮᱨ ᱛᱷᱟᱱ ᱨᱮᱱᱟᱜ ᱯᱟᱣᱟᱨ ᱪᱮᱫ ᱠᱟᱱᱟ᱾ ᱞᱮᱠᱤᱱ ᱟᱵᱚ ᱡᱟᱦᱟᱸ ᱟᱛᱳ ᱛᱟᱞᱟ ᱨᱮᱵᱚᱱ ᱛᱟᱦᱮᱱ ᱠᱟᱱᱟ, ᱟᱵᱚ ᱱᱚᱣᱟ ᱵᱟᱵᱚᱱ ᱵᱟᱲᱟᱭ ᱫᱟᱲᱮᱭᱟᱜ ᱠᱟᱱᱟ ᱠᱤ ᱡᱟᱦᱮᱨ ᱨᱮᱭᱟᱜ ᱯᱟᱣᱟᱨ ᱪᱮᱫ ᱠᱟᱱᱟ᱾ ᱮᱱᱠᱷᱟᱱ ᱱᱩᱠᱩ ᱠᱚ ᱚᱱᱟ ᱵᱷᱟᱹᱜᱤ ᱥᱮᱫ ᱠᱚ ᱵᱟᱲᱟᱭ ᱫᱟᱲᱮᱭᱟᱜ ᱠᱟᱱᱟ᱾ ᱡᱟᱦᱟᱸᱭ ᱠᱚ ᱢᱮᱱᱟ ᱥᱮ, ᱡᱟᱦᱟᱸᱴᱟᱜ ᱪᱤᱡᱽ ᱟᱢ ᱴᱷᱮᱱ ᱛᱟᱦᱮᱱᱟ, ᱮᱱᱠᱷᱟᱱ ᱚᱱᱟ ᱨᱮ ᱟᱢ ᱠᱤᱢᱚᱛ ᱵᱟᱢ ᱵᱟᱲᱟᱭᱟ᱾ ᱟᱨ ᱡᱩᱫᱤ ᱚᱱᱟ ᱟᱢ ᱴᱷᱮᱱ ᱵᱟᱝ ᱛᱟᱦᱮᱱᱟ, ᱛᱚᱠᱷᱚᱱ ᱜᱮ ᱟᱢ ᱚᱱᱟ ᱨᱮ ᱠᱤᱢᱚᱛ ᱮᱢ ᱵᱟᱲᱟᱭᱟ᱾ ᱚᱱᱟ ᱪᱤᱡᱽ ᱤᱧ ᱱᱩᱠᱩ ᱴᱷᱮᱱ ᱠᱷᱚᱱ ᱮᱦᱥᱟᱥ ᱠᱤᱫᱟᱹᱧ᱾ ᱥᱳ, ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾